ᱦᱮᱸ ᱜᱟᱛᱮ ᱠᱚ, ᱦᱚᱸᱜᱼᱚ ᱱᱟ ᱥᱮᱨᱮᱧ ᱜᱮ ᱛᱮᱦᱮᱧᱟᱜ ᱱᱤᱭᱟᱹ ᱵᱷᱤᱰᱤᱭᱳ ᱨᱮᱫᱚᱧ ᱵᱟᱱᱟᱢ ᱪᱮᱫ ᱦᱚᱪᱚ ᱵᱚᱱ ᱞᱟᱹᱜᱤᱫ, ᱴᱷᱤᱠ ᱜᱮᱭᱟ? ᱟᱨ ᱛᱷᱚᱲᱟ ᱜᱟᱱ ᱴᱟᱭᱤᱢ ᱧᱟᱢ ᱠᱟᱛᱮ ᱱᱤᱭᱟᱹ ᱵᱷᱤᱰᱤᱭᱳᱧ ᱵᱮᱱᱟᱣᱮᱫ ᱛᱟᱵᱚᱱᱟ᱾ ᱟᱨ ᱱᱤᱭᱟᱹ ᱵᱷᱤᱰᱤᱭᱳ ᱨᱮᱫᱚ ᱢᱤᱭᱩᱡᱤᱠ ᱯᱟᱨᱴ ᱫᱚ ᱵᱟᱵᱚᱱ ᱪᱮᱫᱟ, ᱥᱮᱨᱮᱧ ᱥᱩᱢᱩᱝ ᱜᱮᱵᱚᱱ ᱵᱟᱱᱟᱢ ᱪᱮᱫᱟ, ᱴᱷᱤᱠ ᱜᱮᱭᱟ? ᱴᱟᱭᱤᱢ ᱧᱟᱢ ᱠᱟᱛᱮ ᱱᱟᱦᱟᱜ ᱮᱴᱟᱜ ᱛᱮ ᱢᱤᱭᱩᱡᱤᱠ ᱯᱟᱨᱴ ᱨᱮᱱᱟᱜ ᱴᱤᱭᱩᱴᱳᱨᱤᱭᱟᱞ ᱵᱷᱤᱰᱤᱭᱳᱧ ᱟᱹᱜᱩᱭ ᱛᱟᱵᱚᱱᱟ, ᱴᱷᱤᱠ ᱜᱮᱭᱟ? ᱟᱨ ᱵᱷᱤᱰᱤᱭᱳ ᱮᱛᱚᱦᱚᱵ ᱢᱟᱲᱟᱝ ᱨᱮ ᱱᱚᱣᱟ ᱜᱤᱧ ᱢᱮᱱᱟ, ᱡᱟᱦᱟᱸᱭ ᱜᱮ ᱤᱧᱟᱹᱜ ᱵᱷᱤᱰᱤᱭᱳ ᱱᱟᱣᱟ ᱜᱮᱯᱮ ᱧᱮᱞᱮᱫ ᱠᱟᱱᱟ, ᱡᱟᱦᱟᱸᱭ ᱠᱚ ᱪᱮᱱᱮᱞ ᱵᱟᱯᱮ ᱥᱟᱵᱥᱠᱨᱟᱭᱤᱵ ᱠᱟᱫᱟ, ᱥᱟᱵᱥᱠᱨᱟᱭᱤᱵ ᱠᱟᱜ ᱯᱮ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱧᱮᱞ ᱵᱟᱲᱟ ᱠᱟᱛᱮ ᱵᱷᱤᱰᱤᱭᱳ ᱦᱚᱸ ᱞᱟᱭᱤᱠ ᱠᱟᱜ ᱛᱟᱵᱚᱱ ᱯᱮ, ᱟᱯᱮ ᱠᱚᱨᱮᱱ ᱜᱟᱛᱮ ᱠᱚ ᱴᱷᱮᱱ ᱦᱚᱸ ᱥᱮᱭᱟᱨ ᱛᱟᱵᱚᱱ ᱯᱮ, ᱴᱷᱤᱠ ᱜᱮᱭᱟ? ᱱᱤᱭᱟᱹ ᱠᱚ ᱢᱮᱱ ᱠᱟᱛᱮ ᱜᱮ ᱫᱮᱞᱟᱧ ᱧᱮᱞ ᱪᱮᱫ ᱦᱚᱪᱚᱭᱮᱫ ᱵᱚᱱᱟ, ᱴᱷᱤᱠ ᱜᱮᱭᱟ? ᱧᱮᱞ ᱯᱮ, ᱱᱤᱭᱟᱹ ᱫᱚ ᱱᱟᱦᱟᱜ 1, 2, 3, 4, 5, 6, ᱱᱤᱭᱟᱹᱴᱟᱜ ᱫᱚ 7, ᱴᱷᱤᱠ ᱜᱮᱭᱟ? ᱱᱚᱣᱟ ᱞᱮᱠᱷᱟᱛᱮ ᱪᱮᱫ ᱟᱵᱚᱱ ᱠᱟᱱ ᱠᱷᱟᱡ ᱟᱭᱢᱟ ᱦᱚᱲ ᱯᱮ ᱞᱟᱭᱤᱠ ᱮᱫ ᱛᱟᱵᱚᱱᱟ, ᱟᱭᱢᱟ ᱦᱚᱲ ᱯᱮ ᱠᱩᱥᱤᱭᱟᱜ ᱠᱟᱱ ᱛᱟᱵᱚᱱᱟ, ᱟᱨ ᱟᱭᱢᱟ ᱦᱚᱲ ᱯᱮ ᱢᱮᱱᱫᱟ ᱡᱮ ᱱᱚᱝᱠᱟ 1, 2, 3, 4 ᱱᱚᱝᱠᱟ ᱞᱮᱠᱷᱟ ᱛᱮᱜᱮ ᱞᱟᱹᱭ ᱵᱟᱲᱟ ᱟᱵᱚᱱ ᱯᱮ, ᱴᱷᱤᱠ ᱜᱮᱭᱟ? ᱟᱯᱮᱭᱟᱜ ᱠᱚᱢᱮᱱᱴ ᱞᱮᱠᱟ ᱛᱮᱜᱮ ᱟᱨ ᱟᱯᱮ ᱯᱮ ᱠᱩᱥᱤᱭᱟᱜ ᱞᱮᱠᱟ ᱛᱮᱜᱮ ᱛᱮᱦᱮᱧᱟᱜ ᱵᱷᱤᱰᱤᱭᱳ ᱨᱮᱦᱚᱸ ᱱᱚᱝᱠᱟ ᱞᱮᱠᱷᱟ ᱛᱮᱜᱮ ᱧᱮᱞ ᱪᱮᱫ ᱦᱚᱪᱚ ᱵᱚᱱᱟ, ᱴᱷᱤᱠ ᱜᱮᱭᱟ? ᱟᱨ ᱟᱥᱟᱭ ᱫᱟᱹᱧ ᱡᱟᱹᱱᱤᱡ ᱯᱮ ᱧᱮᱞ ᱞᱮᱠᱷᱟᱡ ᱯᱮ ᱪᱮᱫ ᱫᱟᱲᱮᱭᱟᱜ ᱜᱮᱭᱟ᱾ ᱧᱮᱞ ᱯᱮ ᱱᱟᱦᱟᱜ, ᱱᱚᱣᱟ ᱥᱮᱨᱮᱧ ᱫᱚ ᱦᱩᱭᱩᱜ ᱠᱟᱱ ᱛᱟᱵᱚᱱᱟ, ᱧᱮᱞ ᱯᱮ, ᱱᱚᱣᱟ 1 ᱱᱚᱝᱠᱟ ᱚᱛᱟ ᱠᱟᱛᱮ 5 ᱨᱮ, ᱴᱷᱤᱠ ᱜᱮᱭᱟ, ᱞᱤᱧ ᱛᱷᱤᱨ᱾ ᱱᱚᱣᱟ ᱫᱚ ᱦᱩᱭᱩᱜ ᱛᱟᱵᱚᱱᱟ ᱥᱟᱡᱽᱱᱤ᱾ ᱱᱤᱛ ᱵᱚᱱ ᱧᱮᱞᱟ ᱟᱢ ᱞᱟᱹᱜᱤᱫ᱾ ᱧᱮᱞ ᱯᱮ, 5, 6, 7, ᱟᱵᱟᱨ 6 ᱨᱮ ᱨᱩᱣᱟᱹᱲ ᱦᱤᱡᱩᱜ ᱠᱟᱱᱟ, ᱴᱷᱤᱠ ᱜᱮᱭᱟ? ᱟᱢ ᱞᱟᱹᱜᱤᱫ ᱵᱚᱱ ᱧᱮᱞ ᱠᱮᱫᱟ, ᱤᱱᱟᱹ ᱠᱟᱛᱮ ᱫᱩᱞᱟᱹᱲ, ᱧᱮᱞ ᱯᱮ, 5, 4, 3, ᱱᱚᱣᱟ ᱫᱩᱞᱟᱹᱲ ᱦᱩᱭᱮᱱ ᱛᱟᱵᱚᱱᱟ᱾ ᱱᱤᱛ ᱫᱚᱵᱚᱱ ᱧᱮᱞᱟ ᱛᱤᱱᱟᱹᱜ, ᱧᱮᱞ ᱯᱮ, 3 ᱚᱛᱟ ᱥᱟᱶᱛᱮ ᱟᱨ ᱫᱚᱢ 3 ᱚᱛᱟ ᱠᱟᱛᱮ 5, 6, 5, 4, ᱴᱷᱤᱠ ᱜᱮᱭᱟ, 4 ᱨᱮ ᱟᱴᱠᱟᱜᱼᱟ᱾ ᱤᱱᱟᱹ ᱠᱟᱛᱮ ᱤᱱᱠᱟ ᱠᱟᱛᱮ ᱚᱱᱟ ᱫᱚ ᱱᱟᱜ ᱦᱟᱭ ᱧᱚᱜ ᱛᱟᱵᱚᱱᱟ, ᱴᱷᱤᱠ ᱜᱮᱭᱟ᱾ ᱱᱚᱰᱮ ᱞᱤᱧ ᱛᱷᱤᱨ ᱛᱟᱦᱮᱱ ᱠᱟᱱᱟ ᱚᱱᱠᱟ᱾ ᱤᱱᱟᱹ ᱠᱟᱛᱮ ᱱᱤᱭᱟᱹ ᱱᱤᱝᱠᱟ ᱠᱟᱛᱮ ᱠᱟᱱᱟ᱾ ᱦᱮᱸ, ᱱᱤᱝᱠᱟ, ᱴᱷᱤᱠ ᱜᱮᱭᱟ᱾ ᱱᱤᱭᱟᱹ ᱩᱫᱩᱜ ᱟᱵᱚᱱᱟ᱾ ᱧᱮᱞ ᱯᱮ ᱱᱟᱦᱟᱜ ᱛᱤᱱᱟᱹᱜ ᱥᱴᱮᱯ ᱤᱧ ᱞᱟᱹᱭ ᱟᱵᱚᱱᱟ, ᱱᱤᱭᱟᱹ ᱞᱟᱭᱤᱱ ᱜᱮ ᱱᱟᱦᱟᱜ ᱡᱚᱲᱟᱣ ᱡᱚᱲᱟᱣ ᱠᱟᱛᱮ ᱵᱟᱱᱟᱢ ᱠᱟᱛᱮ ᱧᱮᱞ ᱦᱚᱪᱚᱭ ᱵᱚᱱᱟ᱾ ᱧᱮᱞ ᱯᱮ᱾ ᱤᱱᱟᱹ ᱫᱷᱟᱨᱟ ᱧᱮᱞ ᱦᱚᱪᱚ ᱠᱮᱫ ᱵᱚᱱᱟ᱾ ᱤᱱᱟᱹ ᱠᱟᱛᱮ ᱚᱦᱚᱧ ᱩᱫᱩᱜ ᱞᱮᱢᱟ ᱚᱱᱛᱚᱨ ᱛᱤᱧ ᱨᱮ, ᱥᱮ ᱚᱦᱚᱧ ᱩᱫᱩᱜ ᱞᱮᱢᱟ ᱠᱟᱛᱷᱟ ᱛᱤᱧ ᱨᱮ᱾ ᱴᱷᱤᱠ ᱜᱮᱭᱟ, ᱧᱮᱞ ᱯᱮ ᱱᱟᱦᱟᱜ᱾ ᱧᱮᱞ ᱯᱮ, ᱱᱤᱝᱠᱟ ᱚᱛᱟᱜ ᱛᱟᱵᱚᱱᱟ 2 4 2, ᱴᱷᱤᱠ ᱜᱮᱭᱟ᱾ ᱟᱵᱟᱨ 2 2 4 3, ᱚᱦᱚᱧ ᱩᱫᱩᱜ, ᱧᱮᱞ ᱯᱮ, ᱚᱦᱚᱧ ᱩᱫᱩᱜ ᱞᱮᱢᱟ, ᱱᱚᱣᱟ 5 ᱟᱨ 4 ᱛᱮ ᱞᱮᱢᱟ᱾ ᱧᱮᱞ ᱯᱮ, 3 3 4 3 ᱟᱨ ᱮᱠᱫᱚᱢ 3᱾ ᱱᱤᱭᱟᱹ ᱵᱟᱨᱭᱟ ᱞᱟᱭᱤᱱ ᱧᱮᱞ ᱪᱮᱫ ᱦᱚᱪᱚ ᱠᱮᱫ ᱵᱚᱱᱟ, ᱴᱷᱤᱠ ᱜᱮᱭᱟ᱾ ᱵᱟᱯᱮ ᱵᱩᱡᱷᱟᱹᱣ ᱠᱷᱟᱡ ᱫᱚ ᱱᱟᱦᱟᱜ ᱨᱩᱣᱟᱹᱲ ᱨᱩᱣᱟᱹᱲ ᱛᱮ ᱧᱮᱞ ᱛᱟᱵᱚᱱ ᱯᱮ, ᱫᱷᱮᱭᱟᱱ ᱧᱚᱜ ᱟᱛᱮ ᱪᱮᱫ ᱫᱟᱲᱮᱭᱟᱜᱼᱟ ᱯᱮ ᱡᱟᱹᱱᱤᱡ᱾ ᱧᱮᱞ ᱯᱮ ᱱᱟᱦᱟᱜ ᱱᱚᱣᱟ ᱵᱟᱱᱟᱨ ᱞᱟᱭᱤᱱ ᱜᱮ᱾ ᱦᱮᱸ, ᱱᱚᱝᱠᱟ᱾ ᱟᱨ ᱞᱟᱦᱟ ᱞᱟᱭᱤᱱ ᱵᱚᱱ ᱧᱮᱞ ᱞᱮᱜᱮ ᱱᱤᱛ ᱫᱚ᱾ ᱡᱟᱦᱟᱸᱧ ᱪᱟᱞᱟᱜ ᱫᱩᱞᱟᱹᱲ ᱟᱢᱤᱧ ᱫᱤᱥᱟᱹ ᱢᱮ, ᱴᱷᱤᱠ ᱜᱮᱭᱟ᱾ ᱧᱮᱞ ᱯᱮ ᱱᱟᱦᱟᱜ, 5 ᱠᱷᱚᱱᱟᱜ 4 ᱚᱱᱠᱟ, ᱟᱨ ᱮᱠᱫᱚᱢ 4, ᱱᱚᱣᱟ ᱦᱩᱭᱩᱜ ᱛᱟᱵᱚᱱᱟ ᱡᱟᱦᱟᱸᱧ, ᱧᱮᱞ ᱯᱮ, ᱴᱷᱤᱠ ᱜᱮᱭᱟ᱾ ᱤᱱᱟᱹ ᱠᱟᱛᱮ ᱪᱟᱞᱟᱜ ᱫᱩᱞᱟᱹᱲ, ᱱᱚᱣᱟ 3 ᱵᱟᱨ ᱫᱚᱢ ᱢᱮᱛᱟ ᱠᱟᱛᱮ ᱟᱨᱦᱚᱸ ᱵᱟᱨ ᱫᱚᱢ ᱪᱩᱠᱩᱲ ᱪᱩᱠᱩᱲ ᱢᱮᱛᱟ ᱠᱟᱛᱮ ᱱᱤᱭᱟᱹ ᱨᱮ, ᱴᱷᱤᱠ ᱜᱮᱭᱟ, ᱚᱱᱠᱟ, ᱴᱷᱤᱠ ᱜᱮᱭᱟ᱾ ᱱᱤᱛᱚᱜ ᱵᱚᱱ ᱧᱮᱞᱟ ᱟᱢᱤᱧ ᱫᱤᱥᱟᱹ ᱢᱮ᱾ ᱧᱮᱞ ᱯᱮ, 1 2 3, ᱟᱵᱟᱨ 2 ᱨᱮ ᱦᱮᱡ ᱠᱟᱛᱮ 3 ᱴᱟᱪᱚᱜᱼᱟ, ᱴᱷᱤᱠ ᱜᱮᱭᱟ, ᱚᱱᱠᱟ ᱟᱵᱟᱨ 2 ᱜᱮ ᱞᱤᱱᱚᱜᱼᱟ, ᱴᱷᱤᱠ ᱜᱮᱭᱟ᱾ ᱧᱮᱞ ᱯᱮ ᱱᱟᱜ, ᱵᱟᱨ ᱫᱚᱢ ᱯᱟᱲᱟᱜ ᱠᱟᱱᱟ ᱞᱟᱥᱴ ᱨᱮ, ᱦᱮᱸ, ᱴᱷᱤᱠ ᱜᱮᱭᱟ᱾ ᱟᱯᱮ ᱦᱚᱸᱯᱮ ᱥᱮᱨᱮᱧ ᱞᱮᱠᱷᱟᱡ ᱯᱮ ᱵᱩᱡᱷᱟᱹᱣ ᱧᱟᱢᱟ ᱚᱠᱟᱴᱟᱜ ᱛᱤᱱᱟᱹᱜ ᱫᱚᱢ ᱯᱟᱲᱟᱜ ᱠᱟᱱᱟ᱾ ᱵᱟᱯᱮ ᱥᱮᱨᱮᱧ ᱩᱛᱟᱹᱨ ᱨᱮᱦᱚᱸ ᱢᱚᱱ ᱢᱚᱱ ᱛᱮ ᱢᱟᱯᱮ ᱥᱮᱨᱮᱧ ᱜᱮᱭᱟ, ᱵᱟᱱᱟᱢ ᱠᱷᱟᱡ ᱫᱚ ᱯᱮᱥᱮ᱾ ᱱᱤᱭᱟᱹ ᱠᱟᱹᱴᱤᱡ ᱢᱟᱪᱷᱤ ᱜᱮ ᱵᱟᱱᱟᱢ ᱠᱟᱛᱮ ᱧᱮᱞ ᱦᱚᱪᱚᱭᱮᱫ ᱵᱚᱱᱟ᱾ ᱤᱱᱟᱹ ᱠᱟᱛᱮ ᱯᱷᱳᱴᱳᱧ ᱩᱰᱩᱝ ᱛᱟᱢᱟ ᱟᱨᱤᱧ ᱪᱮᱨᱮᱡ ᱢᱮᱭᱟ, ᱚᱱᱟ ᱦᱚᱸ ᱚᱱᱠᱟ ᱜᱮ ᱧᱮᱞ ᱯᱮ᱾ ᱪᱮᱨᱮᱡ ᱢᱮ, ᱚᱱᱟ ᱫᱚ ᱱᱟᱦᱟᱜ ᱱᱚᱣᱟ 2 ᱱᱤᱝᱠᱟ ᱯᱮ ᱫᱚᱢ ᱚᱛᱟᱜᱼᱟ, ᱴᱷᱤᱠ ᱜᱮᱭᱟ᱾ ᱤᱱᱟᱹ ᱠᱟᱛᱮ ᱟᱨ ᱫᱚᱢ 2 ᱚᱛᱟ ᱥᱟᱶᱛᱮ 1, ᱤᱱᱟᱹ ᱠᱟᱛᱮ ᱱᱤᱭᱟᱹᱴᱟᱜ, ᱴᱷᱤᱠ ᱜᱮᱭᱟ, ᱱᱤᱝᱠᱟ᱾ ᱤᱱᱟᱹ ᱠᱟᱛᱮ ᱫᱚ ᱚᱠᱚᱭᱟᱜ ᱨᱩᱯ ᱵᱟᱞᱟᱢ ᱫᱤᱥᱟᱹᱭᱮᱫ ᱠᱟᱱ, ᱧᱮᱞ ᱯᱮ ᱱᱟᱦᱟᱜ᱾ ᱧᱮᱞ ᱯᱮ, ᱱᱚᱝᱠᱟ ᱯᱮ ᱫᱚᱢ ᱚᱛᱟᱜᱼᱟ ᱱᱤᱭᱟᱹ, ᱴᱷᱤᱠ ᱜᱮᱭᱟ᱾ ᱤᱱᱟᱹ ᱠᱟᱛᱮ ᱫᱚ 1 3 2 2 1, ᱴᱷᱤᱠ ᱜᱮᱭᱟ᱾ ᱚᱠᱚᱭᱟᱜ ᱨᱩᱯ ᱵᱟᱞᱟ, ᱚᱠᱚᱭᱟᱜ ᱨᱩᱯ ᱵᱟᱞᱟᱢ, ᱤᱱᱟᱹ ᱠᱟᱛᱮ ᱫᱤᱥᱟᱹᱭᱮᱫ ᱠᱟᱱ, ᱱᱤᱝᱠᱟ ᱯᱚᱛᱟᱣ ᱫᱟᱲᱮᱭᱟᱜᱼᱟ ᱥᱮ ᱱᱤᱝᱠᱟ ᱯᱚᱛᱟᱣ ᱫᱟᱲᱮᱭᱟᱜᱼᱟ, ᱴᱷᱤᱠ ᱜᱮᱭᱟ᱾ ᱱᱤᱝᱠᱟ ᱜᱮ ᱪᱮᱫ ᱠᱮᱫᱟ ᱵᱚᱱ ᱡᱟᱹᱱᱤᱡ᱾ ᱟᱨ ᱱᱤᱱᱟᱹᱜ ᱜᱟᱱ ᱜᱮ ᱥᱮᱨᱮᱧ ᱞᱟᱭᱤᱱ ᱫᱚ ᱢᱮᱱᱟᱜᱼᱟ ᱱᱤᱭᱟᱹ ᱥᱮᱨᱮᱧ ᱨᱮᱫᱚ, ᱟᱯᱮ ᱦᱚᱸᱯᱮ ᱟᱸᱡᱚᱢ ᱵᱟᱲᱟ ᱠᱟᱜ ᱜᱮᱭᱟ ᱡᱟᱹᱱᱤᱡ᱾ ᱟᱨ ᱟᱯᱮ ᱦᱚᱸ ᱚᱨᱤᱡᱤᱱᱟᱞ ᱥᱮᱨᱮᱧ ᱟᱸᱡᱚᱢ ᱯᱮ ᱟᱨ ᱵᱟᱱᱟᱢ ᱞᱮᱜᱟᱭ ᱛᱟᱵᱚᱱ ᱯᱮ᱾ ᱟᱯᱮᱭᱟᱜ ᱦᱟᱨᱢᱳᱱᱤᱭᱟᱢ ᱥᱮ ᱱᱤᱝᱠᱟᱱᱟᱜ ᱠᱮᱥᱤᱭᱳ ᱠᱚ ᱢᱮᱱᱟᱜ ᱛᱟᱯᱮ ᱠᱷᱟᱡ, ᱟᱯᱮ ᱦᱚᱸ ᱚᱱᱟᱨᱮ ᱚᱨᱤᱡᱤᱱᱟᱞ ᱥᱮᱨᱮᱧ ᱠᱚ ᱟᱸᱡᱚᱢ ᱠᱟᱛᱮ ᱵᱟᱱᱟᱢ ᱞᱮᱜᱟᱭ ᱛᱟᱵᱚᱱ ᱯᱮ᱾ ᱟᱨ ᱢᱤᱭᱩᱡᱤᱠ ᱯᱟᱨᱴ ᱡᱩᱫᱤ ᱪᱮᱫ ᱯᱮ ᱢᱮᱱ ᱠᱷᱟᱡ ᱫᱚ ᱱᱟᱦᱟᱜ ᱮᱴᱟᱜ ᱵᱷᱤᱰᱤᱭᱳ ᱨᱮᱧ ᱟᱹᱜᱩᱭ ᱛᱟᱵᱚᱱᱟᱹᱧ, ᱠᱚᱢᱮᱱᱴ ᱠᱟᱛᱮ ᱦᱟᱸᱜ ᱞᱟᱹᱭᱟᱹᱧ ᱛᱟᱵᱚᱱ ᱯᱮ᱾ ᱟᱨ ᱪᱮᱫᱟᱜ ᱥᱮ ᱠᱟᱹᱴᱤᱡ ᱧᱚᱜ ᱴᱟᱭᱤᱢ ᱧᱟᱢ ᱠᱟᱛᱮ ᱱᱤᱭᱟᱹ ᱵᱷᱤᱰᱤᱭᱳ ᱫᱚᱧ ᱵᱮᱱᱟᱣᱮᱫ ᱛᱟᱵᱚᱱᱟᱹᱧ, ᱴᱷᱤᱠ ᱜᱮᱭᱟ᱾ ᱪᱮᱫᱟᱜ ᱥᱮ ᱱᱮᱛᱟᱨ ᱠᱟᱹᱢᱤ ᱫᱤᱱ ᱡᱚᱛᱚ ᱦᱚᱲ ᱵᱚᱱ ᱵᱟᱰᱟᱭ ᱜᱮᱭᱟ᱾ ᱟᱨ ᱱᱤᱭᱟᱹ ᱠᱚ ᱢᱮᱱ ᱠᱟᱛᱮ ᱜᱮ ᱢᱟ ᱮᱱᱠᱷᱟᱱ ᱛᱮᱦᱮᱧᱟᱜ ᱱᱤᱭᱟᱹ ᱵᱷᱤᱰᱤᱭᱳ ᱨᱮᱫᱚ ᱧᱟᱯᱟᱢ ᱟᱵᱚᱱ ᱮᱴᱟᱜ ᱵᱷᱤᱰᱤᱭᱳ ᱨᱮ᱾ ᱡᱚᱦᱟᱨ᱾